ᱫᱤᱱᱟᱹᱢ ᱠᱷᱚᱵᱚᱨ ᱧᱮᱧᱮᱞᱤᱭᱟᱹ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱜᱮ ᱱᱟᱯᱟᱭ ᱜᱮᱭᱟᱯᱮ᱾ ᱟᱯᱮ ᱠᱚ ᱥᱟᱢᱟᱝ ᱨᱮ ᱤᱧ ᱜᱮ ᱱᱚᱱᱫᱤᱱᱤ᱾ ᱫᱮᱞᱟ ᱧᱮᱞ ᱞᱮᱜᱮ ᱵᱚᱱ ᱛᱮᱦᱮᱧᱟᱜ ᱯᱷᱮᱰᱚᱛ ᱨᱮᱭᱟᱜ ᱠᱷᱚᱵᱚᱨ᱾ ᱥᱟᱱᱛᱟᱲ ᱦᱩᱞᱥᱟᱹᱭ ᱨᱮ 30 ᱡᱩᱱ ᱫᱚ ᱢᱤᱫ ᱧᱩᱛᱩᱢᱟᱱ ᱢᱚᱦᱟᱱ ᱫᱤᱱ ᱦᱚᱸ ᱠᱟᱱᱟ᱾ ᱟᱨ ᱴᱷᱤᱠ ᱚᱱᱠᱟ ᱜᱮ 7 ᱡᱩᱞᱟᱭ ᱦᱚᱸ ᱢᱤᱫ ᱧᱩᱛᱩᱢᱟᱱ ᱢᱚᱦᱟᱱ ᱫᱤᱱ ᱨᱮ᱾ ᱟᱨ ᱱᱚᱣᱟ ᱫᱤᱱ ᱯᱟᱞᱟᱣ ᱨᱮ ᱯᱩᱞᱤᱥ ᱯᱨᱚᱥᱟᱥᱚᱱ ᱡᱟᱹᱨᱤ ᱠᱮᱫᱟ ᱠᱚ 144 ᱫᱷᱟᱨᱟ᱾ ᱯᱩᱨᱩᱞᱤᱭᱟᱹ ᱨᱮᱱ ᱯᱚᱨᱢᱮᱥᱣᱚᱨ ᱢᱟᱹᱡᱷᱤ ITBP ᱥᱮᱱᱟᱯᱷᱟᱹᱫ ᱨᱮ ᱠᱟᱹᱢᱤ ᱚᱠᱛᱚ ᱜᱮ ᱵᱚᱸᱜᱟ ᱛᱟᱞᱟᱭᱮᱱᱟ᱾ ᱧᱩᱢ ᱧᱩᱛᱩᱢᱟᱱ ᱱᱮᱰᱟ ᱢᱟᱦᱟ ᱞᱮᱠᱟᱛᱮ 1855 ᱥᱟᱞᱮ ᱨᱮᱱᱟᱜ 7 ᱡᱩᱞᱟᱭ ᱫᱚ ᱥᱟᱱᱛᱟᱲ ᱦᱩᱞᱥᱟᱹᱭ ᱨᱮᱱᱟᱜ ᱮᱦᱚᱵ ᱦᱚᱸᱠᱚ ᱢᱮᱱ ᱜᱮᱭᱟ᱾ ᱟᱨ ᱚᱱᱟ ᱞᱮᱠᱟᱛᱮ 30 ᱡᱩᱱ ᱥᱟᱶ ᱥᱟᱶᱛᱮ 7 ᱡᱩᱱ ᱦᱚᱸ ᱟᱹᱰᱤ ᱟᱭᱢᱟ ᱴᱚᱴᱷᱟ ᱠᱚᱨᱮ ᱜᱮᱠᱚ ᱢᱟᱱᱟᱣᱟ ᱟᱵᱚ ᱟᱹᱫᱤᱵᱟᱹᱥᱤ ᱥᱟᱱᱛᱟᱲ ᱵᱚᱭᱦᱟ ᱢᱤᱥᱤ᱾ ᱚᱱᱠᱟᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱟᱨ ᱯᱚᱥᱪᱤᱢ ᱵᱚᱨᱫᱷᱚᱢᱟᱱ ᱡᱮᱞᱟ ᱯᱟᱨᱜᱟᱱᱟ ᱵᱟᱵᱟ ᱛᱟᱠᱚᱣᱟᱜ ᱩᱨᱟᱹᱞ ᱛᱮ ᱵᱟᱠᱥᱟ ᱢᱩᱞᱩᱠ ᱟᱣᱩᱥ ᱜᱨᱟᱢ ᱜᱚᱲᱚ ᱜᱚᱯᱲᱚ ᱛᱮ ᱢᱩᱨᱜᱟᱵᱚᱱᱤ ᱠᱷᱮᱞᱳᱰ ᱜᱚᱰᱟ ᱨᱮ ᱦᱩᱭ ᱥᱟᱹᱛ ᱮᱱᱟ ᱱᱚᱣᱟ ᱥᱟᱹᱜᱩᱱ ᱢᱟᱱᱟᱣ ᱵᱟᱛᱟᱣ ᱠᱟᱹᱢᱤ᱾ ᱢᱮᱱᱠᱷᱟᱱ ᱥᱚᱝᱜᱚᱴᱷᱚᱱ ᱢᱮᱱᱮᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ ᱵᱟᱝᱢᱟ ᱩᱱᱟᱹ ᱦᱤᱞᱳᱜ ᱱᱚᱣᱟ ᱠᱟᱹᱢᱤ ᱦᱚᱨᱟ ᱫᱚ ᱠᱟᱠᱩᱲᱟ ᱟᱛᱳ ᱢᱟᱹᱡᱷᱤ ᱪᱷᱟᱴᱠᱟ ᱨᱮ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱴᱟᱴᱠᱟ ᱜᱮ ᱯᱩᱞᱤᱥ ᱯᱨᱚᱥᱟᱥᱚᱱ 144 ᱫᱷᱟᱨᱟ ᱠᱚ ᱡᱟᱹᱨᱤ ᱠᱮᱫᱟ᱾ ᱟᱨ ᱚᱱᱟ ᱞᱮᱠᱟᱛᱮ ᱢᱩᱨᱜᱟᱵᱚᱱᱤ ᱠᱷᱮᱞᱳᱰ ᱜᱚᱰᱟ ᱨᱮ ᱱᱚᱣᱟ ᱥᱟᱹᱜᱩᱱ ᱥᱟᱹᱛ ᱠᱟᱹᱢᱤ ᱫᱚ ᱦᱩᱭ ᱥᱟᱹᱛ ᱮᱱᱟ᱾ ᱢᱮᱱᱠᱷᱟᱱ ᱱᱤᱛᱚᱜ ᱚᱱᱟ ᱥᱩᱨ ᱥᱩᱯᱩᱨ ᱨᱮᱱ ᱢᱟᱹᱡᱷᱤ ᱵᱟᱵᱟ, ᱜᱚᱰᱮᱛ ᱵᱟᱵᱟ, ᱱᱟᱭᱠᱮ ᱵᱟᱵᱟ ᱥᱟᱶᱛᱮ ᱯᱟᱨᱜᱟᱱᱟ ᱵᱟᱵᱟ ᱠᱚ ᱴᱷᱮᱱ ᱠᱷᱚᱱ ᱢᱤᱫᱴᱟᱝ ᱜᱮ ᱠᱩᱠᱞᱤ ᱦᱤᱡᱩᱜ ᱠᱟᱱᱟ, ᱪᱮᱫᱟᱜ ᱯᱨᱚᱥᱟᱥᱚᱱ 144 ᱫᱷᱟᱨᱟ ᱡᱟᱹᱨᱤᱛᱮ ᱵᱚᱦᱲᱮ ᱮᱱᱟᱭ? ᱥᱮ ᱱᱚᱣᱟ ᱵᱷᱤᱛᱨᱤ ᱨᱮ ᱟᱨᱦᱚᱸ ᱡᱟᱦᱟᱸ ᱞᱮᱠᱟᱱ ᱪᱚᱠᱨᱟᱱᱛᱚ ᱢᱮᱱᱟᱜᱼᱟ? ᱱᱤᱝᱠᱟᱹᱱᱟᱜ ᱟᱹᱰᱤ ᱟᱭᱢᱟ ᱠᱩᱠᱞᱤ ᱚᱱᱟ ᱥᱩᱨ ᱥᱩᱯᱩᱨ ᱢᱟᱹᱡᱷᱤ ᱵᱟᱵᱟ, ᱜᱚᱰᱮᱛ ᱵᱟᱵᱟ ᱟᱨ ᱢᱟᱹᱡᱷᱤ ᱦᱚᱱ ᱦᱚᱯᱚᱱ ᱠᱚᱣᱟᱜ ᱵᱚᱦᱚᱜ ᱨᱮ ᱜᱩᱨᱞᱟᱹᱣ ᱵᱟᱲᱟᱭ ᱠᱟᱱᱟ᱾ ᱩᱱᱟᱹ ᱦᱤᱞᱳᱜ ᱱᱚᱣᱟ ᱥᱟᱹᱜᱩᱱ ᱥᱟᱹᱛ ᱢᱟᱱᱟᱣ ᱢᱟᱯᱱᱟᱣ ᱠᱟᱹᱢᱤ ᱦᱚᱨᱟ ᱨᱮ ᱢᱟᱲᱟᱝ ᱯᱮᱲᱟ ᱞᱮᱠᱟᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱜᱚᱰᱮᱛ ᱩᱯᱮᱞ ᱢᱟᱱᱰᱤ, ᱯᱚᱪᱷᱤᱢ ᱵᱚᱨᱫᱷᱚᱢᱟᱱ ᱡᱮᱞᱟ ᱯᱟᱨᱜᱟᱱᱟ ᱵᱟᱵᱟ ᱥᱤᱫᱽᱫᱷᱟᱨᱛᱷᱚ ᱢᱟᱱᱰᱤ, ᱵᱟᱸᱠᱩᱲᱟ ᱡᱮᱞᱟ ᱜᱚᱰᱮᱛ ᱵᱤᱯᱞᱚᱵ ᱥᱚᱨᱮᱱ, ᱯᱚᱪᱷᱤᱢ ᱢᱮᱫᱤᱱᱤᱯᱩᱨ ᱡᱮᱞᱟ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ, ᱯᱚᱪᱷᱤᱢ ᱵᱟᱝᱞᱟ ᱟᱥᱮᱠᱟ ᱨᱟᱢᱫᱟᱥ ᱠᱤᱥᱠᱩ᱾ ᱚᱱᱟ ᱥᱟᱶ ᱥᱟᱶᱛᱮ ᱚᱱᱟ ᱦᱤᱞᱳᱜᱟᱜ ᱱᱚᱣᱟ ᱥᱟᱹᱜᱩᱱ ᱢᱟᱱᱟᱣ ᱢᱟᱯᱱᱟᱣ ᱠᱟᱹᱢᱤ ᱦᱚᱨᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱚᱱᱟ ᱮᱞᱟᱠᱟ ᱨᱮᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱡᱚᱜᱽ ᱢᱟᱹᱡᱷᱤ ᱵᱟᱵᱟ, ᱯᱟᱨᱟᱱᱤᱠ ᱵᱟᱵᱟ ᱥᱟᱶ ᱥᱟᱶᱛᱮ ᱚᱱᱟ ᱥᱩᱨ ᱥᱩᱯᱩᱨ ᱨᱮᱱ ᱢᱟᱹᱡᱷᱤ ᱦᱚᱱ ᱦᱚᱯᱚᱱ ᱟᱨ ᱢᱟᱹᱡᱷᱤ ᱦᱚᱯᱚᱱ ᱮᱨᱟ ᱠᱚ᱾ ᱥᱚᱦᱚᱨ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱲᱟᱭ ᱧᱟᱢ ᱟᱠᱟᱱᱟ᱾ আপনারা ডেট ঠিক করুন, সেদিন কিন্তু বলবেন না আপনারা ঝামেলা করছেন। আর লড়াইয়ের ময়দান থেকে কোনোদিন আমরা পিছু হটিনি, কারণ এই সব মানুষদের, আমাদের রক্তে সেই সিধু কানুদের, সেই তিলকা বিরসাদের রক্ত বইছে, তাদের আদর্শ আমাদের বুকের মধ্যে আছে, তো আগামী দিনেও থাকবে, সেটা আপনাদেরকে শুনিয়ে গেলাম। ᱛᱮᱦᱮᱧ ᱫᱚ ᱡᱟᱹᱥᱛᱤ ᱠᱟᱭ ᱛᱮᱫᱚ ᱵᱟᱝ, ᱢᱩᱪᱟᱹᱫ ᱨᱮ ᱱᱚᱣᱟ ᱢᱮᱱ ᱠᱟᱛᱮᱧ ᱢᱩᱪᱟᱹᱫᱟ᱾ ᱱᱚᱣᱟ ᱮᱞᱟᱠᱟ ᱨᱮ ᱟᱹᱛᱷᱟᱹᱱ ᱥᱚᱢᱚᱥᱥᱟ ᱢᱮᱱᱟᱜᱼᱟ᱾ ᱥᱟᱱᱛᱟᱲ ᱢᱟ ᱦᱮᱸ ᱜᱮ, ᱛᱟᱢᱟᱢ ᱥᱟᱱᱛᱟᱲ ᱟᱹᱫᱤᱵᱟᱹᱥᱤᱭᱟᱜ ᱟᱹᱛᱷᱟᱹᱱ ᱥᱚᱢᱚᱥᱥᱟ ᱢᱮᱱᱟᱜᱼᱟ᱾ ᱟᱵᱚᱣᱟᱜ ᱥᱟᱝᱵᱤᱫᱷᱟᱱᱤᱠ ᱚᱫᱷᱤᱠᱟᱨ ᱢᱩᱰᱨᱩᱡᱚᱜ ᱠᱟᱱᱟ, ᱟᱵᱚᱣᱟᱜ ᱜᱚᱱᱚᱛᱟᱱᱛᱨᱤᱠ ᱚᱫᱷᱤᱠᱟᱨ ᱢᱩᱰᱨᱩᱡᱚᱜ ᱠᱟᱱᱟ᱾ ᱛᱮᱦᱮᱧ ᱦᱚᱸ ᱦᱩᱞ ᱜᱮ ᱠᱟᱱᱟ᱾ ᱫᱟᱨᱟ ᱠᱟᱱ ᱫᱤᱱ ᱨᱮ ᱤᱧ ᱱᱚᱰᱮ ᱨᱮᱱ ᱯᱟᱨᱜᱟᱱᱟ ᱵᱟᱵᱟ ᱠᱚ, ᱱᱚᱰᱮ ᱨᱮᱱ ᱥᱩᱥᱟᱹᱨᱤᱭᱟᱹ ᱠᱚ ᱴᱷᱮᱱ ᱟᱨᱚᱡᱽ ᱦᱚᱴᱚ ᱠᱟᱜ ᱠᱟᱱᱟ, ᱱᱚᱣᱟ ᱮᱞᱟᱠᱟ ᱨᱮ ᱟᱨ ᱢᱤᱫ ᱫᱷᱟᱣ ᱦᱩᱞ ᱦᱩᱭᱩᱜᱼᱟ᱾ ᱱᱚᱣᱟ ᱵᱤᱨ ᱦᱟᱥᱟ ᱤᱫᱤ ᱠᱟᱛᱮ ᱦᱩᱞ ᱦᱩᱭᱩᱜᱼᱟ, ᱯᱟᱴᱴᱟ ᱤᱫᱤ ᱠᱟᱛᱮ ᱦᱩᱞ ᱦᱩᱭᱩᱜᱼᱟ, ᱛᱤᱨᱞᱟᱹ ᱦᱚᱯᱚᱱ ᱠᱚ ᱱᱤᱥᱲᱟᱹᱣ ᱵᱤᱨᱩᱫᱽ ᱨᱮ ᱦᱩᱞ ᱦᱩᱭᱩᱜᱼᱟ᱾ ᱟᱨ ᱢᱤᱫ ᱫᱷᱟᱣ ᱦᱩᱞ ᱵᱚ ᱮᱦᱚᱵᱟ᱾ ᱱᱚᱣᱟ ᱮᱞᱟᱠᱟ ᱨᱮ ᱜᱚᱱᱚᱛᱟᱱᱛᱨᱤᱠ ᱯᱚᱫᱽᱫᱷᱚᱛᱤ ᱛᱮ ᱟᱵᱚ ᱥᱟᱶᱛᱟ ᱟᱹᱨᱤ ᱞᱮᱠᱟᱛᱮ ᱟᱵᱚ ᱟᱵᱚᱣᱟᱜ ᱟᱹᱭᱫᱟᱹᱨ ᱨᱩᱠᱷᱤᱭᱟᱹ ᱞᱟᱹᱜᱤᱫ ᱫᱟᱨᱟ ᱠᱟᱱ ᱫᱤᱱ ᱨᱮ ᱟᱨᱚ ᱡᱚᱢᱮᱞᱟᱭ ᱵᱚᱱ ᱦᱚᱦᱚᱭᱟ ᱟᱨ ᱱᱚᱣᱟ ᱵᱤᱵᱷᱤᱱᱱᱚ ᱵᱞᱚᱠ ᱮᱞᱟᱠᱟ ᱠᱚᱨᱮ ᱰᱮᱯᱩᱴᱮᱥᱚᱱ ᱵᱚᱱ ᱥᱟᱯᱲᱟᱣᱟ᱾ ᱤᱧ ᱱᱚᱣᱟ ᱢᱮᱱ ᱠᱟᱛᱮᱧ ᱢᱩᱪᱟᱹᱫᱟ, ᱤᱧ ᱨᱮᱱ ᱞᱟᱹᱲᱦᱟᱹᱭ ᱴᱟᱺᱰᱤ ᱨᱮᱱ ᱟᱹᱰᱤ ᱦᱩᱞᱜᱟᱹᱨᱤᱭᱟᱹ ᱜᱟᱛᱮ ᱡᱟᱦᱟᱸᱭ ᱱᱚᱰᱮ ᱦᱮᱡ ᱞᱮᱱᱟᱭ ᱢᱚᱱᱳᱨᱚᱧᱡᱚᱱ ᱢᱩᱨᱢᱩ, ᱩᱱᱤ ᱢᱤᱫᱴᱟᱝ ᱠᱟᱛᱷᱟᱭ ᱢᱮᱱ ᱦᱚᱴᱚ ᱠᱟᱫᱟ, ᱵᱟᱹᱡᱟᱹᱞ ᱥᱚᱨᱮᱱᱟᱜ ᱠᱟᱛᱷᱟ ᱱᱚᱰᱮᱭ ᱵᱟᱠᱷᱮᱲ ᱦᱚᱴᱚ ᱠᱟᱫᱟ᱾ ᱩᱱᱤ ᱵᱟᱹᱡᱟᱹᱞ ᱥᱚᱨᱮᱱ ᱤᱫᱤ ᱠᱟᱛᱮ ᱟᱹᱛᱷᱟᱹᱱ ᱥᱮᱨᱮᱧ ᱢᱮᱱᱟᱜ ᱟᱠᱟᱫᱟ, ᱚᱱᱟ ᱥᱮᱨᱮᱧ ᱫᱚ ᱟᱵᱚ ᱥᱟᱱᱟᱢ ᱠᱚᱵᱚ ᱵᱟᱰᱟᱭᱟ᱾ ᱱᱚᱣᱟ ᱥᱤᱧᱚᱛ ᱫᱤᱥᱚᱢ ᱨᱮ ᱦᱤᱥᱟᱹᱞᱤᱭᱟᱹ ᱠᱷᱚᱱ ᱨᱩᱠᱷᱤᱭᱟᱹᱭ ᱞᱟᱹᱜᱤᱫ ᱟᱹᱰᱤ ᱟᱭᱢᱟ ᱥᱮᱱᱟ ᱯᱷᱟᱹᱫ ᱠᱚᱜᱮ ᱟᱠᱚᱣᱟᱜ ᱡᱤᱣᱤ ᱟᱞᱟᱭ ᱠᱟᱛᱮ ᱥᱤᱧᱚᱛ ᱥᱤᱢᱟᱹ ᱟᱲᱮ ᱨᱮᱠᱚ ᱯᱟᱦᱨᱟ ᱠᱟᱱᱟ᱾ ᱟᱨ ᱩᱱᱠᱩ ᱢᱮᱱᱟᱜ ᱠᱚᱛᱮ ᱟᱵᱚ ᱦᱚᱸ ᱟᱹᱰᱤ ᱱᱟᱯᱟᱭ ᱨᱮᱜᱮ ᱢᱮᱱᱟᱜ ᱵᱚᱱᱟ᱾ ᱟᱨ ᱩᱱᱠᱩ ᱠᱚ ᱥᱚᱦᱤᱫ ᱞᱮᱱᱠᱷᱟᱱ ᱥᱟᱹᱨᱤᱜᱮ ᱟᱹᱰᱤ ᱚᱠᱟ ᱞᱮᱠᱟ ᱪᱚ ᱵᱩᱡᱷᱟᱹᱜ ᱜᱮᱭᱟ᱾ ᱚᱱᱠᱟᱜᱮ ᱥᱟᱺᱜᱤᱧ ᱫᱤᱥᱚᱢ ᱢᱚᱫᱽᱫᱷᱚ ᱯᱨᱚᱫᱮᱥ ᱯᱩᱨᱩᱞᱤᱭᱟᱹ ᱡᱮᱞᱟ ᱟᱲᱥᱟ ᱢᱩᱞᱩᱠ ᱵᱷᱚᱢᱚᱨᱵᱮᱲᱟ ᱟᱛᱳ ᱨᱤᱱ ITBP ᱥᱮᱱᱟ ᱯᱷᱟᱹᱫ ᱨᱮ ᱠᱟᱹᱢᱤ ᱠᱟᱱ ᱯᱚᱨᱢᱮᱥᱚᱨ ᱢᱟᱹᱡᱷᱤ ᱠᱤᱥᱠᱩ ᱫᱚ ᱥᱟᱱᱟᱢ ᱠᱚ ᱵᱟᱹᱜᱤ ᱠᱟᱛᱮ ᱪᱟᱞᱟᱣ ᱮᱱᱟᱭ᱾ ᱵᱟᱝᱢᱟ ᱟᱞᱮᱭᱤᱡ ᱠᱷᱚᱵᱚᱨᱤᱭᱟᱹ ᱥᱚᱯᱚᱱ ᱢᱟᱹᱡᱷᱤ ᱠᱤᱥᱠᱩᱭ ᱵᱟᱰᱟᱭ ᱦᱚᱪᱚ ᱟᱠᱟᱫ ᱞᱮ, ᱪᱟᱞᱟᱣᱮᱱ 3 ᱡᱩᱞᱟᱭ ᱧᱤᱫᱟᱹ ᱯᱷᱳᱱ ᱠᱚᱞ ᱛᱮ ᱟᱡ ᱨᱮᱱ ᱮᱨᱟ ᱥᱟᱶᱛᱮ ᱟᱡ ᱨᱮᱱ ᱢᱟᱹᱭ ᱵᱟᱹᱵᱩ ᱛᱟᱹᱠᱤᱱ ᱥᱟᱶ ᱨᱚᱯᱚᱲ ᱮᱱᱟᱭ ᱟᱨ ᱨᱚᱯᱚᱲ ᱠᱟᱛᱮ ᱥᱟᱱᱟᱢ ᱠᱚᱜᱮ ᱱᱟᱭ ᱱᱟᱯᱟᱭ ᱛᱮ ᱛᱟᱦᱮᱱ ᱨᱮᱱᱟᱜ ᱦᱚᱸᱭ ᱞᱟᱹᱭᱟᱫ ᱠᱚᱣᱟ᱾ ᱢᱮᱱᱠᱷᱟᱱ ᱫᱚᱥᱟᱨ ᱦᱤᱞᱳᱜ ᱯᱷᱳᱱ ᱛᱮ ᱟᱫᱚ ᱵᱟᱭ ᱧᱟᱢ ᱞᱮᱱᱟ ᱯᱚᱨᱢᱮᱥᱚᱨ ᱵᱟᱹᱵᱩ᱾ ᱵᱟᱝᱢᱟ ᱯᱚᱨᱢᱮᱥᱚᱨ ᱫᱚ ᱫᱤᱱᱟᱹᱢ ᱜᱮ ᱥᱮᱛᱟᱜ ᱵᱮᱲᱟᱭ ᱯᱷᱳᱱᱟᱭ ᱢᱮᱱᱛᱮ ᱟᱡ ᱨᱮᱱ ᱮᱨᱟᱭ ᱞᱟᱹᱭ ᱟᱠᱟᱫᱟᱭ᱾ ᱢᱮᱱᱠᱷᱟᱱ ᱚᱱᱟ ᱦᱤᱞᱳᱜ ᱫᱚ ᱥᱮᱛᱟᱜ ᱵᱮᱲᱟ ᱵᱟᱭ ᱯᱷᱳᱱ ᱟᱠᱟᱫᱟᱭ ᱟᱨ ᱚᱱᱟ ᱞᱮᱠᱟ ᱛᱮᱜᱮ ᱟᱡ ᱨᱮᱱ ᱮᱨᱟ ᱫᱚ ᱯᱚᱨᱢᱮᱥᱚᱨ ᱵᱟᱹᱵᱩᱣᱟᱜ ᱯᱷᱳᱱ ᱵᱟᱝ ᱦᱤᱡᱩᱜ ᱠᱟᱱᱛᱮ ᱩᱱᱤ ᱜᱮ ᱯᱷᱳᱱᱮ ᱞᱟᱜᱟᱣ ᱠᱮᱫᱟ᱾ ᱢᱮᱱᱠᱷᱟᱱ ᱯᱷᱳᱱ ᱞᱟᱜᱟᱣ ᱠᱟᱛᱮ ᱯᱷᱳᱱ ᱛᱮ ᱵᱟᱭ ᱧᱟᱢᱚᱜ ᱠᱟᱱ ᱠᱷᱟᱹᱛᱤᱨ ᱛᱮ ᱯᱚᱨᱢᱮᱥᱚᱨᱤᱡ ᱚᱲᱟᱜ ᱮᱨᱟᱭ ᱢᱚᱱᱮ ᱠᱮᱫᱟᱭ ᱯᱟᱞᱮᱱ ᱡᱟᱦᱟᱱ ᱠᱟᱹᱢᱤ ᱨᱮᱜᱮ ᱞᱮᱛᱟᱲ ᱢᱮᱱᱟᱭᱟ ᱟᱨ ᱚᱱᱟ ᱞᱮᱠᱟᱛᱮ ᱯᱷᱳᱱ ᱛᱮ ᱵᱟᱭ ᱧᱟᱢᱚᱜ ᱠᱟᱱᱟ᱾ ᱯᱷᱳᱱᱮ ᱧᱮᱞ ᱞᱮᱠᱷᱟᱱ ᱱᱤᱦᱟᱹᱛ ᱜᱮ ᱯᱚᱨᱮᱛᱮ ᱯᱷᱳᱱᱟᱭ ᱟᱨ ᱨᱚᱯᱚᱲ ᱦᱚᱸ ᱦᱩᱭᱩᱜᱼᱟ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱯᱚᱨᱢᱮᱥᱚᱨ ᱵᱟᱹᱵᱩᱭᱤᱡ ᱚᱲᱟᱜ ᱮᱨᱟ ᱯᱷᱳᱱ ᱠᱚᱞ ᱠᱚᱭᱚᱜ ᱰᱟᱦᱟᱨ ᱨᱮᱜᱮ ᱛᱟᱦᱮᱸᱭᱮᱱᱟ, ᱢᱮᱱᱠᱷᱟᱱ ᱵᱟᱝ ᱦᱮᱡ ᱞᱮᱱᱟ ᱯᱚᱨᱢᱮᱥᱚᱨ ᱵᱟᱹᱵᱩᱣᱟᱜ ᱯᱷᱳᱱ ᱠᱚᱞ ᱫᱚ᱾ ᱵᱚᱫᱚᱞ ᱛᱮ ITBP ᱥᱮᱱᱟ ᱚᱯᱷᱤᱥ ᱠᱷᱚᱱ ᱠᱷᱚᱵᱚᱨ ᱧᱟᱢ ᱮᱱᱟ, ᱵᱟᱝᱢᱟ ᱯᱚᱨᱢᱮᱥᱚᱨ ᱵᱟᱹᱵᱩ ᱫᱚ ᱵᱟᱹᱱᱩᱜ ᱜᱮᱭᱟ, ᱡᱟᱭᱡᱩᱜᱽ ᱞᱟᱹᱜᱤᱫ ᱩᱱᱤ ᱫᱚ ᱵᱚᱸᱜᱟ ᱫᱤᱥᱚᱢ ᱛᱮ ᱪᱟᱞᱟᱣ ᱥᱟᱹᱨᱤᱭᱮᱱᱟᱭ᱾ ᱢᱮᱱᱠᱷᱟᱱ ᱪᱮᱫ ᱠᱷᱟᱹᱛᱤᱨ ᱟᱨ ᱪᱮᱫᱟᱜ ᱜᱮ ᱵᱟᱝ ᱵᱚᱸᱜᱟ ᱫᱤᱥᱚᱢ ᱛᱮ ᱪᱟᱞᱟᱣ ᱮᱱᱟᱭ, ᱱᱚᱣᱟ ᱮᱠᱷᱚᱱᱚ ᱥᱚᱴᱷᱤᱠ ᱥᱟᱺᱦᱤᱡ ᱵᱟᱝ ᱵᱟᱲᱟᱭ ᱧᱟᱢ ᱟᱠᱟᱱᱟ᱾ ᱪᱟᱞᱟᱣᱮᱱ 7 ᱡᱩᱞᱟᱭ ᱦᱤᱞᱳᱜ ᱵᱤᱨ ᱡᱩᱣᱟᱱ ᱯᱚᱨᱢᱮᱥᱚᱨ ᱢᱟᱹᱡᱷᱤ ᱠᱤᱥᱠᱩᱣᱟᱜ ᱦᱚᱲᱢᱚ ᱫᱚ ᱟᱡ ᱨᱮᱱ ᱜᱷᱟᱨᱚᱸᱡᱽ ᱦᱚᱲ ᱠᱚ ᱮᱢ ᱪᱟᱞᱟᱫ ᱠᱚᱣᱟ᱾ ᱚᱲᱟᱜ ᱨᱮ 9 ᱥᱮᱨᱢᱟ ᱜᱟᱱ ᱩᱢᱮᱨᱟᱱ ᱵᱟᱹᱵᱩ ᱟᱨ 5 ᱥᱮᱨᱢᱟ ᱩᱢᱮᱨᱟᱱ ᱢᱟᱹᱭ ᱥᱟᱶᱛᱮ ᱟᱡ ᱨᱮᱱ ᱚᱲᱟᱜ ᱮᱨᱟ ᱟᱨ ᱫᱟᱫᱟ ᱦᱤᱞᱤ ᱥᱟᱶᱛᱮ ᱵᱟᱵᱟ ᱛᱟᱠᱚ ᱵᱟᱹᱜᱤ ᱦᱚᱴᱚ ᱠᱟᱛᱮ ᱩᱱᱤ ᱫᱚ ᱡᱟᱭᱡᱩᱜᱽ ᱮ ᱪᱟᱞᱟᱣ ᱮᱱᱟ᱾ ᱡᱟᱭᱡᱩᱜᱽ ᱮ ᱪᱟᱞᱟᱣ ᱥᱟᱹᱨᱤᱭᱮᱱᱟ ᱵᱤᱨ ᱡᱩᱣᱟᱱ ᱯᱚᱨᱢᱮᱥᱚᱨ ᱢᱟᱹᱡᱷᱤ ᱠᱤᱥᱠᱩ ᱫᱚ᱾ এবারে আমাদের কাজ। ওরা পিছন দিকে তাকাবে না। দুটো সেন্ট রেখে 7 নম্বরে কত নম্বর রেখেছিলাম, ঠিক আছে? যে আপনাকে বলবো, ঠিক আছে? লাগবে না, ওরা এখান থেকে রিসিভ করে নিচ্ছে, ঠিক আছে? টাইমলি এসেছে, আমরা পরে হ্যান্ড ওভার করে।